ᱦᱮᱸ, ᱟᱸᱡᱚᱢᱚᱜ ᱠᱟᱱᱟ ᱛᱚ᱾ ᱛᱟᱦᱞᱮ ᱛᱟᱹᱞᱤᱧ ᱯᱷᱳᱱ ᱦᱮᱡ ᱞᱮᱱ ᱛᱟᱦᱮᱸᱫ ᱫᱚ᱾ ᱟᱪᱪᱷᱟ᱾ ᱢᱟ ᱛᱮᱦᱮᱧ ᱟᱵᱚ ᱥᱟᱦᱮᱵᱽ ᱟᱨ ᱢᱮᱰᱟᱢ ᱥᱟᱶᱛᱮ ᱥᱟᱱᱟᱢ ᱥᱮᱸᱜᱮᱞ ᱠᱟᱹᱢᱤᱭᱟᱹ ᱠᱚ ᱜᱩᱱᱢᱟᱱ ᱡᱚᱦᱟᱨ᱾ ᱟᱹᱞᱤᱧ ᱢᱚᱝᱜᱚᱞ ᱴᱩᱰᱩ᱾ ᱛᱮᱦᱮᱧ ᱫᱚ ᱠᱟᱛᱷᱟ ᱠᱚ ᱵᱟᱵᱚ ᱫᱚᱦᱚᱭᱟ, ᱱᱚᱜᱼᱚᱭ ᱥᱚᱢᱚᱭ ᱠᱚ ᱛᱟᱵᱚ ᱢᱩᱪᱟᱹᱫ ᱡᱟᱣᱨᱟᱜ ᱠᱟᱱᱟ ᱛᱟᱦᱮᱸ ᱫᱚ᱾ ᱟᱫᱚ ᱚᱱᱠᱟᱱ ᱚᱠᱛᱚ ᱨᱮᱞᱤᱧ ᱩᱭᱦᱟᱹᱨᱮᱜᱼᱟ, ᱟᱯᱮ ᱢᱤᱫ ᱵᱟᱨ ᱠᱟᱛᱷᱟ ᱵᱤᱪᱟᱹᱨ ᱞᱮᱠᱟᱛᱮᱞᱤᱧ ᱥᱟᱢᱟᱝᱟ᱾ ᱫᱮᱠᱷᱚ, ᱟᱵᱚ ᱥᱟᱱᱛᱟᱲ ᱥᱚᱢᱟᱡᱽ ᱨᱮ ᱟᱹᱛᱩ ᱫᱤᱥᱚᱢ ᱠᱚᱨᱮ ᱢᱤᱫ ᱨᱮᱵᱚ ᱛᱟᱦᱮᱱ ᱠᱟᱱᱟ, ᱚᱱᱟ ᱨᱮᱭᱟᱜ ᱢᱮᱱ ᱢᱚᱠᱥᱚᱫ ᱫᱚ ᱦᱩᱱᱟᱹᱝ ᱦᱩᱭᱩᱜ ᱫᱚᱨᱠᱟᱨ ᱡᱮ ᱥᱩᱠ ᱫᱩᱠ ᱨᱮ ᱟᱵᱚ ᱜᱚᱲᱚ ᱜᱚᱯᱚᱲᱚ ᱠᱟᱛᱮ ᱛᱟᱦᱮᱸ ᱫᱚᱨᱠᱟᱨ᱾ ᱡᱟᱦᱟᱸ ᱨᱮᱜᱮ ᱨᱟᱹᱥᱠᱟᱹ ᱦᱩᱭᱩᱜ ᱠᱟᱱᱟ, ᱵᱤᱦᱟᱹ ᱵᱟᱯᱞᱟ ᱦᱩᱭᱩᱜ ᱠᱟᱱᱟ, ᱡᱟᱛᱮ ᱵᱚ ᱨᱟᱹᱥᱠᱟᱹ ᱢᱤᱫ ᱢᱟ᱾ ᱪᱮ ᱢᱤᱫ ᱦᱚᱲ ᱜᱩᱡᱩᱜ ᱜᱩᱨᱩᱜ ᱪᱮ ᱨᱩᱣᱟᱹ ᱦᱟᱹᱥᱩᱜ ᱨᱮ ᱢᱮᱱᱟᱭᱟ, ᱚᱸᱰᱮ ᱡᱮᱛᱮ ᱦᱚᱲ ᱜᱚᱲᱚ ᱜᱚᱯᱚᱲᱚ ᱠᱟᱛᱮ ᱵᱚ ᱛᱟᱦᱮᱱ ᱢᱟ ᱢᱮᱱᱛᱮ ᱫᱚ᱾ ᱞᱮᱠᱤᱱ ᱟᱵᱚ ᱱᱚᱣᱟ ᱥᱚᱢᱟᱡᱽ ᱨᱮ ᱱᱤᱛᱚᱝ ᱧᱮᱞᱚᱜᱚᱜ ᱠᱟᱱᱟ, ᱫᱩᱠ ᱚᱠᱛᱚ ᱨᱮᱫᱚ ᱜᱚᱲᱚ ᱜᱚᱯᱚᱲᱚ ᱡᱤᱱᱤᱥ ᱫᱚ ᱵᱟᱹᱱᱩᱜ ᱟᱱᱟᱝ ᱱᱤᱛᱚᱝ᱾ ᱢᱤᱫᱴᱤᱡ ᱯᱚᱨᱤᱵᱟᱨ ᱡᱩᱫᱤ ᱡᱟᱦᱟᱸ ᱨᱮ, ᱡᱟᱦᱟᱸ ᱚᱲᱟᱜ ᱨᱮ ᱢᱤᱫᱴᱤᱡ ᱦᱚᱲᱮ ᱱᱚᱥᱴᱚᱭᱮᱱᱟᱭ, ᱰᱮᱛᱷ ᱠᱮᱜᱼᱟᱭ, ᱢᱟᱱᱮ ᱞᱟᱹᱭ ᱜᱟᱱᱚᱜᱚᱜᱼᱟ, ᱚᱱᱟ ᱯᱚᱨᱤᱵᱟᱨ ᱞᱟᱹᱜᱤᱫ ᱫᱚ ᱚᱱᱟ ᱜᱷᱟᱹᱲᱤ ᱫᱚ ᱟᱹᱰᱤ ᱠᱚᱥᱴᱚᱠᱚᱨ, ᱟᱹᱰᱤ ᱫᱩᱠᱫᱟᱭᱚᱠ ᱜᱷᱟᱹᱲᱤ ᱠᱟᱱᱟ᱾ ᱟᱨ ᱚᱱᱠᱟᱱ ᱚᱠᱛᱚ ᱨᱮ ᱯᱩᱨᱟᱹ ᱟᱹᱛᱩ ᱨᱤᱱ ᱦᱚᱲ ᱩᱱᱤ ᱯᱨᱚᱛᱤ ᱦᱩᱱᱟᱹᱝ ᱥᱚᱦᱟᱱᱩᱵᱷᱩᱛᱤ ᱦᱩᱭᱩᱜ ᱫᱚᱨᱠᱟᱨ, ᱟᱨ ᱚᱱᱟ ᱫᱩᱠ ᱠᱟᱹᱢᱤ ᱨᱮ ᱩᱱᱤ ᱜᱚᱲᱚ ᱫᱚᱨᱠᱟᱨ ᱦᱩᱱᱟᱹᱝ᱾ ᱞᱮᱠᱤᱱ ᱟᱹᱛᱩ ᱫᱤᱥᱚᱢ ᱨᱮ ᱱᱤᱛᱚᱜ ᱵᱚ ᱧᱮᱞᱮᱜᱼᱟ ᱵᱚ, ᱡᱟᱦᱟᱸᱭ ᱡᱩᱫᱤ ᱚᱱᱟ ᱢᱟᱲᱟᱝ ᱨᱮ ᱡᱟᱦᱟᱱᱟᱜ ᱵᱷᱩᱞ ᱵᱮᱵᱷᱩᱞ ᱛᱮᱠᱚ ᱰᱟᱰᱚᱢ ᱟᱠᱟᱫ ᱫᱮᱭᱟ, ᱪᱮ ᱠᱚ ᱵᱟᱨᱚᱱ ᱟᱠᱟᱫ ᱫᱮᱭᱟ ᱠᱚ, ᱚᱱᱠᱟᱱ ᱚᱠᱛᱚ ᱨᱮᱵᱚ ᱧᱮᱞᱮᱜᱼᱟ, ᱩᱱᱤ ᱦᱚᱲ ᱡᱚᱠᱷᱚᱱ ᱟᱡᱟᱜ ᱚᱲᱟᱜ ᱨᱮ ᱡᱟᱦᱟᱸ ᱚᱱᱠᱟᱱ ᱜᱩᱡᱩᱜ ᱜᱩᱨᱩᱜ ᱡᱤᱱᱤᱥ ᱦᱩᱭᱩᱜ ᱠᱟᱱᱟ, ᱮᱱᱠᱷᱟᱱ ᱰᱮᱰ ᱵᱚᱰᱤ ᱪᱮᱛᱟᱱ ᱨᱮ ᱯᱩᱨᱟᱹ ᱯᱩᱭᱥᱟᱹ ᱠᱚ ᱦᱟᱛᱟᱣᱮᱫᱼᱟ ᱠᱚ, ᱟᱨ ᱵᱟᱠᱷᱟᱱ ᱰᱮᱰ ᱵᱚᱰᱤ ᱦᱚᱸ ᱵᱟᱠᱚ ᱵᱟᱭ ᱦᱚᱪᱚ ᱟᱠᱚ ᱠᱟᱱᱟ᱾ ᱱᱚᱣᱟ ᱢᱤᱫᱴᱤᱡ ᱯᱩᱨᱟᱹ ᱥᱟᱱᱛᱟᱲ ᱥᱚᱢᱟᱡᱽ ᱨᱮ ᱢᱮᱱᱟᱜᱼᱟ᱾ ᱟᱨ ᱱᱚᱣᱟ ᱫᱚ ᱱᱚᱝᱠᱟᱱ ᱧᱮᱞᱚᱜ ᱠᱟᱱᱟ, ᱟᱹᱰᱤ ᱜᱟᱱ ᱟᱹᱛᱩ ᱨᱮ ᱱᱚᱝᱠᱟᱱ ᱜᱷᱚᱴᱚᱱᱟ ᱫᱚ ᱜᱷᱚᱴᱟᱣ ᱟᱠᱟᱱᱟ, ᱢᱮᱱᱠᱷᱟᱱ ᱚᱱᱟ ᱫᱚ ᱵᱟᱝ ᱦᱟᱭᱞᱟᱭᱤᱴ ᱟᱠᱟᱱᱟ, ᱡᱮᱦᱮᱛᱩ ᱟᱹᱰᱤ ᱜᱟᱱ ᱦᱚᱲ ᱯᱩᱭᱥᱟᱹ ᱠᱚ ᱮᱢ ᱠᱟᱛᱮ ᱚᱱᱟ ᱡᱤᱱᱤᱥ ᱚᱱᱠᱟ ᱛᱮᱠᱚ ᱯᱟᱨᱚᱢ ᱟᱠᱟᱫᱟ ᱠᱚ᱾ ᱟᱫᱚ ᱰᱮᱰ ᱵᱚᱰᱤ ᱪᱮᱛᱟᱱ ᱨᱮ ᱯᱩᱭᱥᱟᱹ ᱦᱟᱛᱟᱣ, ᱰᱟᱰᱚᱢ ᱴᱟᱠᱟ ᱦᱟᱛᱟᱣ ᱢᱟᱱᱮ ᱫᱚ ᱵᱩᱡᱷᱟᱹᱜ ᱠᱟᱱᱟ, ᱟᱵᱚ ᱥᱟᱱᱛᱟᱲ ᱥᱚᱢᱟᱡᱽ ᱨᱤᱱ ᱥᱮ ᱮᱴᱟᱜ ᱥᱚᱢᱟᱡᱽ ᱨᱮᱦᱚᱸ, ᱟᱹᱫᱤᱵᱟᱹᱥᱤ ᱥᱚᱢᱟᱡᱽ ᱨᱮ ᱞᱟᱹᱭ ᱜᱟᱱᱚᱜᱼᱟ, ᱠᱷᱟᱥ ᱠᱟᱛᱮ ᱥᱟᱱᱛᱟᱲ ᱨᱮᱭᱟᱜ ᱜᱮ ᱱᱟᱜ ᱞᱤᱧ ᱞᱟᱹᱭᱮᱫᱼᱟ᱾ ᱰᱮᱰ ᱵᱚᱰᱤ ᱪᱮᱛᱟᱱ ᱨᱮ ᱯᱩᱭᱥᱟᱹ ᱦᱟᱛᱟᱣ ᱢᱟᱱᱮ ᱱᱚᱣᱟ ᱫᱚ ᱢᱤᱫᱴᱤᱡ ᱯᱩᱨᱟᱹᱯᱩᱨᱤ ᱚᱢᱟᱱᱚᱵᱤᱭᱚ ᱵᱮᱵᱚᱦᱟᱨ᱾ ᱟᱨ ᱟᱵᱚ ᱥᱚᱢᱟᱡᱽ ᱨᱮ ᱢᱟᱱᱮ ᱩᱱᱤ ᱜᱚᱡ ᱦᱚᱲᱟᱜ ᱚᱲᱟᱜ ᱨᱤᱱ ᱡᱟᱦᱟᱸ ᱥᱚᱦᱟᱱᱩᱵᱷᱩᱛᱤ ᱦᱩᱭᱩᱜ ᱫᱚᱨᱠᱟᱨ ᱩᱱᱠᱩ ᱪᱮᱛᱟᱱ ᱨᱮ, ᱚᱸᱰᱮ ᱫᱚ ᱵᱤᱞᱠᱩᱞ ᱥᱚᱦᱟᱱᱩᱵᱷᱩᱛᱤ ᱫᱚ ᱵᱟᱹᱱᱩᱜ ᱟᱱᱟ᱾ ᱚᱸᱰᱮ ᱫᱚ ᱪᱮᱫ ᱪᱤᱠᱟᱹᱜ ᱠᱟᱱᱟ? ᱚᱱᱟ ᱫᱚ ᱢᱚᱠᱟ ᱠᱤ ᱛᱚᱞᱟᱥ ᱨᱮ ᱚᱸᱰᱮ ᱚᱱᱠᱟᱱ ᱚᱠᱛᱚ ᱨᱮ ᱯᱩᱭᱥᱟᱹ ᱠᱚ ᱮᱠᱥᱴᱚᱨᱥᱚᱱ ᱡᱚᱝ ᱠᱟᱱᱟ ᱠᱚ᱾ ᱟᱫᱚ ᱱᱚᱣᱟ ᱢᱤᱫᱴᱤᱡ ᱟᱵᱚ ᱥᱟᱱᱛᱟᱲ ᱥᱚᱢᱟᱡᱽ ᱨᱮ ᱧᱮᱞᱚᱜᱚᱜ ᱠᱟᱱᱟ, ᱱᱚᱣᱟ ᱟᱹᱰᱤ ᱢᱟᱨᱟᱝ ᱢᱟᱱᱮ ᱚᱢᱟᱱᱚᱵᱤᱭᱚ ᱢᱤᱫᱴᱤᱡ᱾ ᱩᱱ ᱡᱚᱦᱚᱜ ᱫᱚ ᱢᱤᱫ ᱦᱚᱲ ᱩᱱᱟᱹᱜ ᱟᱹᱠᱩᱛ ᱨᱮ ᱢᱮᱱᱟᱭᱟ, ᱠᱚᱥᱴᱚ ᱨᱮ ᱢᱮᱱᱟᱭᱟ, ᱩᱱᱤ ᱩᱱ ᱡᱚᱦᱚᱜ ᱫᱚ ᱥᱚᱯᱚᱦᱚᱫ ᱫᱚᱨᱠᱟᱨ᱾ ᱡᱮᱦᱮᱛᱩ ᱡᱩᱫᱤ ᱩᱱᱤ ᱯᱩᱭᱥᱟᱹᱭ ᱮᱢᱮᱫ ᱠᱷᱟᱱ ᱡᱟᱦᱟᱸ ᱩᱱᱤ ᱥᱟᱞᱟᱜ ᱢᱤᱫ ᱨᱮᱜᱮ ᱵᱚ ᱛᱟᱦᱮᱱ ᱠᱟᱱᱟ᱾ ᱚᱱᱟ ᱟᱹᱛᱩ ᱨᱮ ᱡᱮᱛᱮ ᱦᱚᱲ ᱠᱚ ᱛᱟᱦᱮᱱ ᱠᱟᱱᱟ ᱠᱚ, ᱪᱤᱨᱚ ᱡᱤᱵᱚᱱ ᱢᱤᱫ ᱦᱚᱯᱚᱱ ᱵᱤᱫᱟᱹᱞ ᱦᱚᱯᱚᱱ ᱠᱚ ᱛᱟᱦᱮᱱ ᱠᱟᱱᱟ ᱠᱚ, ᱞᱮᱠᱤᱱ ᱰᱮᱰ ᱵᱚᱰᱤ ᱪᱮᱛᱟᱱ ᱨᱮ ᱚᱱᱟ ᱯᱩᱭᱥᱟᱹ ᱦᱟᱛᱟᱣ, ᱱᱚᱣᱟ ᱵᱤᱞᱠᱩᱞ ᱦᱚᱲᱟᱜ ᱥᱮᱱᱥ ᱪᱮ ᱞᱟᱹᱭ ᱜᱟᱱᱚᱜᱼᱟ ᱢᱤᱫᱴᱤᱡ ᱡᱟᱦᱟᱸ ᱫᱟᱭᱟ ᱡᱤᱱᱤᱥ ᱥᱮ ᱥᱚᱦᱟᱱᱩᱵᱷᱩᱛᱤ ᱡᱤᱱᱤᱥ ᱫᱚ ᱵᱤᱞᱠᱩᱞ ᱥᱚᱢᱟᱡᱽ ᱨᱮ ᱵᱟᱹᱱᱩᱜ ᱟᱱᱟ᱾ ᱩᱱᱠᱩ ᱫᱚ ᱩᱱᱤᱭᱟᱜ ᱫᱩᱠ ᱟᱨ ᱛᱟᱠᱞᱤᱯ ᱥᱟᱞᱟᱜ ᱫᱚ ᱢᱚᱛᱞᱚᱵ ᱫᱚ ᱵᱟᱹᱱᱩᱜ ᱟᱱᱟ᱾ ᱩᱱᱤ ᱡᱟᱦᱟᱸᱭ ᱠᱚ ᱰᱟᱸᱰᱚᱢ ᱟᱠᱟᱫ ᱛᱟᱭᱟ, ᱮᱱᱤᱦᱟᱣ ᱚᱱᱟ ᱯᱩᱭᱥᱟᱹ ᱮᱢᱚᱜ ᱫᱚᱨᱠᱟᱨ᱾ ᱩᱱᱠᱩ ᱫᱚ ᱚᱱᱟ ᱯᱩᱭᱥᱟᱹ ᱥᱟᱞᱟᱜ ᱜᱮ ᱢᱚᱛᱞᱚᱵ ᱫᱚ ᱛᱟᱦᱮᱸᱭᱮᱱᱟ᱾ ᱩᱱᱤ ᱱᱤᱛᱚᱜ ᱟᱹᱠᱩᱛ ᱨᱮ ᱢᱮᱱᱟᱭᱟ, ᱠᱚᱥᱴᱚ ᱨᱮ ᱢᱮᱱᱟᱭᱟ, ᱩᱱᱤᱭᱟᱜ ᱰᱮᱰ ᱵᱚᱰᱤ ᱢᱟᱲᱟᱝ ᱵᱚ ᱚᱱᱛᱤᱢ ᱥᱚᱝᱥᱠᱟᱨ ᱠᱟᱜᱼᱟ, ᱚᱱᱟ ᱯᱚᱨᱮ ᱵᱚ ᱟᱪᱟᱨ ᱵᱤᱪᱟᱹᱨᱟ᱾ ᱚᱱᱟ ᱪᱮᱛᱟᱱ ᱨᱮᱫᱚ ᱵᱤᱞᱠᱩᱞ ᱩᱭᱦᱟᱹᱨ ᱵᱷᱟᱵᱽᱱᱟ ᱵᱟᱹᱱᱩᱜ ᱟᱱᱟ᱾ ᱟᱫᱚ ᱱᱚᱣᱟ ᱫᱚ ᱯᱩᱨᱟᱹ ᱥᱟᱱᱛᱟᱲ ᱥᱚᱢᱟᱡᱽ ᱨᱮ ᱪᱟᱞᱟᱜ ᱠᱟᱱᱟ᱾ ᱟᱹᱰᱤ ᱜᱟᱱ ᱟᱹᱛᱩ ᱨᱮ ᱚᱱᱠᱟ ᱰᱮᱰ ᱵᱚᱰᱤ ᱪᱮᱛᱟᱱ ᱨᱮ ᱯᱩᱭᱥᱟᱹ ᱠᱚ ᱦᱟᱛᱟᱣ ᱟᱠᱟᱫ ᱠᱚ᱾ ᱱᱤᱛᱚᱝ ᱡᱟᱦᱟᱸ ᱱᱚᱣᱟ ᱫᱚᱨᱠᱩᱴᱤᱭᱟᱹ ᱟᱹᱛᱩ ᱨᱮ ᱡᱟᱦᱟᱸ 30 ᱜᱷᱚᱱᱴᱟ ᱤᱭᱟᱹ ᱛᱟᱦᱮᱸ ᱠᱟᱱᱟ, ᱰᱮᱰ ᱵᱚᱰᱤ ᱠᱚ ᱟᱠᱚᱴ ᱫᱚᱦᱚ ᱞᱮᱫᱟ, ᱱᱚᱣᱟ ᱢᱤᱫᱴᱤᱡ ᱚᱱᱠᱟ ᱱᱤᱛᱚᱝ ᱫᱚ ᱦᱟᱭᱞᱟᱭᱤᱴ ᱱᱤᱛᱚᱝ ᱜᱚᱴᱟ ᱟᱵᱚ ᱥᱟᱱᱛᱟᱲ ᱥᱚᱢᱟᱡᱽ ᱵᱚ ᱵᱟᱲᱟᱭᱟ, ᱟᱵᱚ ᱡᱮ ᱜᱚᱴᱟ ᱱᱤᱭᱩᱡᱽ ᱠᱚᱨᱮ ᱟᱣᱩᱴ ᱮᱱᱟ ᱢᱮᱱᱛᱮ ᱫᱚ ᱱᱤᱛᱚᱜ ᱫᱚ᱾ ᱞᱮᱠᱤᱱ ᱱᱚᱣᱟ ᱫᱚ ᱟᱹᱰᱤ ᱢᱟᱲᱟᱝ ᱠᱷᱚᱱ ᱜᱮ ᱪᱟᱞᱟᱜ ᱠᱟᱱ ᱛᱟᱦᱮᱸ ᱥᱟᱱᱛᱟᱲ ᱥᱚᱢᱟᱡᱽ ᱨᱮ᱾ ᱟᱫᱚ ᱱᱚᱣᱟ ᱢᱤᱫᱴᱤᱡ ᱟᱵᱚ ᱥᱟᱱᱛᱟᱲ ᱥᱚᱢᱟᱡᱽ ᱨᱮᱱᱟᱜ ᱟᱹᱰᱤ ᱢᱟᱨᱟᱝ ᱱᱚᱣᱟ ᱢᱟᱱᱮ ᱵᱩᱨᱟ ᱥᱤᱥᱴᱮᱢ ᱪᱟᱞᱟᱣ ᱦᱩᱭᱩᱜ ᱠᱟᱱᱟ᱾ ᱠᱟᱹᱱᱩᱱ ᱨᱮ ᱵᱮᱵᱚᱥᱛᱷᱟ, ᱢᱤᱫᱴᱤᱡ ᱦᱚᱲᱟᱜ ᱰᱮᱰ ᱵᱚᱰᱤ ᱵᱟᱢ ᱟᱠᱚᱴ ᱫᱚᱦᱚ ᱫᱟᱲᱮᱭᱟᱜᱼᱟ᱾ ᱛᱮᱦᱮᱧ ᱡᱟᱦᱟᱸ ᱫᱚᱨᱠᱩᱴᱤᱭᱟᱹ ᱟᱹᱛᱩ ᱨᱮ ᱡᱟᱦᱟᱸ ᱵᱚᱰᱤ ᱠᱚ ᱟᱠᱚᱴ ᱞᱮᱫᱼᱟ ᱠᱚ, ᱚᱸᱰᱮ FIR ᱫᱚᱨᱡᱽ ᱟᱠᱟᱱ, ᱩᱱᱠᱩ ᱡᱟᱦᱟᱸᱭ ᱯᱤᱲᱤᱛ ᱯᱚᱨᱤᱵᱟᱨ ᱪᱮᱛᱟᱱ ᱨᱮᱠᱚ ᱟᱠᱚᱴ ᱫᱚᱦᱚ ᱠᱮᱫᱼᱟ ᱠᱚ, ᱩᱱᱠᱩ ᱡᱟᱦᱟᱸ ᱟᱹᱛᱩ ᱦᱚᱲ ᱠᱚ ᱛᱟᱦᱮᱸ ᱠᱟᱱᱟ ᱠᱚ, ᱡᱟᱦᱟᱸ ᱯᱩᱱ ᱦᱚᱲ ᱠᱚ ᱤᱫᱤ ᱟᱠᱟᱫ ᱠᱚᱣᱟ ᱠᱚ, ᱩᱱᱠᱩ ᱪᱮᱛᱟᱱ ᱨᱮ FIR ᱫᱚᱨᱡᱽ ᱟᱠᱟᱱ, FIR ᱵᱷᱟᱨᱚᱛᱤᱭᱚ ᱱᱭᱟᱭ ᱥᱚᱝᱦᱤᱛᱟ BNS ᱨᱮᱭᱟᱜ 301, 302 ᱟᱨ 351/2, ᱚᱱᱟ ᱟᱫᱷᱟᱨ ᱛᱮ ᱫᱚᱨᱡᱽ ᱟᱠᱟᱱᱟ᱾ ᱚᱱᱟ ᱱᱤᱭᱩᱡᱽ ᱨᱮ ᱮᱢ ᱞᱮᱫ ᱛᱟᱦᱮᱸᱫ᱾ ᱟᱫᱚ ᱱᱚᱣᱟ ᱟᱵᱚ ᱥᱟᱱᱛᱟᱲ ᱥᱚᱢᱟᱡᱽ ᱨᱮᱱ ᱦᱚᱲ ᱠᱚᱦᱚᱸ ᱵᱟᱰᱟᱭ ᱫᱚᱨᱠᱟᱨ ᱡᱮ ᱢᱤᱫ ᱦᱚᱲᱟᱜ ᱰᱮᱰ ᱵᱚᱰᱤ ᱫᱚ ᱵᱟᱢ ᱟᱠᱚᱴ ᱫᱚᱦᱚ ᱫᱟᱲᱮᱭᱟᱜᱼᱟ, ᱵᱟᱠᱷᱟᱱ ᱚᱱᱟ IPC ᱨᱮᱱᱟᱜ ᱟᱫᱷᱟᱨ ᱛᱮ ᱡᱤᱦᱚᱞ ᱛᱟᱢ ᱪᱟᱞᱟᱜ ᱦᱩᱭᱩᱜᱼᱟ᱾ ᱟᱨ ᱱᱤᱛᱚᱝ ᱫᱚᱨᱠᱩᱴᱤ ᱟᱹᱛᱩ ᱨᱮ ᱩᱱᱠᱩ ᱚᱱᱟ ᱫᱷᱟᱨᱟ ᱛᱮᱜᱮ ᱪᱟᱞᱟᱜ ᱦᱩᱭ ᱟᱠᱟᱫ ᱠᱚᱣᱟ᱾ IPC ᱫᱚ ᱱᱤᱛᱚᱝ BNS ᱨᱮ ᱤᱭᱟᱹ ᱟᱠᱟᱱᱟ, ᱛᱟᱵᱫᱤᱞ ᱟᱠᱟᱱᱟ᱾ ᱢᱟᱲᱟᱝ ᱫᱚ IPC Aadhaar ᱛᱮ ᱠᱳᱨᱴ ᱠᱟᱪᱷᱟᱹᱨᱤ ᱨᱮ ᱥᱩᱱᱣᱟᱭ ᱦᱩᱭᱩᱜ ᱠᱟᱱ ᱛᱟᱦᱮᱸᱫ᱾ ᱱᱤᱛᱚᱜ ᱚᱱᱟ ᱡᱟᱭᱜᱟ ᱨᱮᱫᱚ BNS, ᱵᱷᱟᱨᱚᱛᱤᱭᱚ ᱱᱭᱟᱭ ᱦᱮᱞᱳ᱾ ᱦᱮᱸ, ᱢᱟ ᱞᱟᱹᱭ ᱵᱮᱱ᱾ ᱦᱮᱸ, ᱢᱟ ᱞᱟᱹᱭ ᱵᱮᱱ᱾ ᱦᱮᱸ᱾ ᱤᱧ ᱢᱚᱫᱚᱱ ᱢᱩᱨᱢᱩ, ᱢᱚᱦᱮᱥᱯᱩᱨ, ᱯᱟᱠᱩᱲ, ᱡᱷᱟᱲᱠᱷᱚᱸᱰ, ᱥᱟᱱᱛᱟᱲ ᱯᱟᱨᱜᱟᱱᱟ ᱯᱨᱚᱢᱚᱱᱰᱚᱞ ᱢᱚᱦᱟᱥᱚᱪᱤᱵᱽ, ᱥᱮᱸᱜᱮᱞ ᱢᱟᱹᱡᱷᱤ ᱯᱟᱨᱜᱟᱱᱟ ᱢᱟᱱᱰᱣᱟ᱾ ᱟᱫᱚ ᱱᱤᱛ ᱢᱚᱝᱜᱚᱞ ᱴᱩᱰᱩ ᱜᱚᱢᱠᱮ ᱚᱠᱟ ᱠᱟᱛᱷᱟᱭ ᱢᱮᱱ ᱠᱮᱫ, ᱱᱚᱣᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱟᱫᱚ ᱱᱤᱛ ᱟᱹᱛᱩ ᱫᱤᱥᱚᱢ ᱨᱮᱫᱚ ᱰᱷᱮᱨ ᱠᱟᱭᱛᱮ ᱟᱵᱚ ᱟᱹᱫᱤᱵᱟᱹᱥᱤ ᱥᱟᱱᱛᱟᱲ ᱨᱮᱜᱮ, ᱢᱮᱱᱠᱷᱟᱱ ᱮᱴᱟᱜ ᱡᱟᱹᱛᱤ ᱠᱚᱫᱚ ᱩᱱᱟᱹᱜ ᱱᱚᱝᱠᱟᱱ ᱜᱷᱚᱴᱚᱱᱟ ᱫᱚ ᱵᱟᱝ ᱰᱮᱰ ᱵᱚᱰᱤ ᱪᱮᱛᱟᱱ ᱨᱮᱫᱚ ᱦᱩᱭᱩᱜ ᱠᱟᱱᱟ᱾ ᱟᱫᱚ ᱟᱵᱚ ᱫᱚ ᱱᱚᱣᱟ ᱠᱟᱱᱟ ᱡᱮ ᱟᱵᱚᱨᱮᱱ ᱟᱛᱳ ᱨᱮᱱ ᱤᱧᱡᱤᱱ ᱡᱚᱛᱚ ᱟᱛᱳ ᱨᱮᱜᱮ ᱢᱟᱹᱡᱷᱤ ᱠᱚᱜᱮ ᱱᱚᱣᱟ ᱠᱚ ᱵᱟᱰᱟᱭ ᱵᱟᱹᱱᱩᱜ ᱥᱮ ᱩᱱᱤᱭᱟᱜ ᱦᱩᱫᱤᱥ ᱜᱮ ᱵᱟᱹᱱᱩᱜ ᱛᱮ ᱤᱧ ᱟᱛᱳ ᱨᱮᱱ ᱢᱟᱹᱞᱤᱠ, ᱟᱛᱳ ᱨᱮᱱ ᱦᱚᱲ ᱪᱮᱫ ᱞᱮᱠᱟᱛᱮ ᱥᱟᱢᱡᱷᱟᱣ ᱠᱚᱣᱟ ᱟᱨ ᱥᱟᱢᱴᱟᱣ ᱠᱚᱣᱟ᱾ ᱱᱚᱣᱟ ᱠᱟᱱ ᱜᱮᱭᱟ ᱡᱚᱛᱚ ᱠᱷᱚᱡ ᱠᱚᱢᱡᱩᱨᱤ ᱟᱵᱚ ᱨᱮᱫᱚ᱾ ᱟᱫᱚ ᱚᱱᱟᱛᱮ ᱟᱹᱰᱤ ᱛᱮᱫ ᱡᱟᱹᱨᱩᱲ ᱱᱤᱛᱚᱜ ᱫᱚ ᱜᱚᱢᱠᱮᱭᱟᱜ ᱢᱮᱱ ᱞᱮᱠᱟᱛᱮ ᱱᱚᱣᱟ ᱠᱚ ᱠᱷᱚᱡ ᱵᱟᱧᱪᱟᱜ ᱟᱨ ᱜᱮᱭᱟᱱ ᱮᱢᱟ ᱠᱚ ᱞᱮᱠᱟ ᱛᱮᱫᱚ ᱱᱤᱛ ᱟᱛᱳ ᱨᱮ ᱡᱩᱢᱤᱫ ᱛᱷᱟᱱ ᱥᱚᱨᱵᱚᱥᱨᱮᱥᱴ ᱟᱵᱚᱣᱟᱜ ᱫᱚᱨᱠᱟᱨ ᱠᱟᱱᱟ᱾ ᱤᱱᱟᱹ ᱠᱷᱚᱡ ᱮᱴᱟᱜ ᱛᱮᱫᱚ, ᱮᱴᱟᱜ ᱨᱮᱫᱚ ᱟᱵᱚ ᱱᱤᱛᱚᱜ ᱵᱟᱧᱪᱟᱜ ᱨᱮᱭᱟᱜ ᱠᱳᱭ ᱨᱟᱥᱛᱟ ᱵᱟᱹᱱᱩᱜ᱾ ᱟᱫᱚ ᱚᱱᱟᱛᱮ ᱱᱤᱛ ᱤᱱᱟᱹᱜᱮ ᱱᱤᱛ ᱟᱱᱛᱤᱢ, ᱟᱨ ᱡᱚᱛᱚ ᱠᱷᱚᱡ ᱪᱮᱛᱟᱱ ᱥᱮᱫ ᱠᱷᱚᱡ ᱦᱚᱸ ᱟᱛᱳ ᱨᱮᱜᱮ ᱱᱤᱛ ᱠᱟᱛᱷᱟ, ᱟᱵᱚᱣᱟᱜ ᱥᱮᱸᱜᱮᱞ ᱵᱤᱪᱟᱹᱨ, ᱥᱮᱸᱜᱮᱞ ᱯᱚᱨᱤᱵᱟᱨ ᱵᱮᱱᱟᱣ ᱢᱟᱨᱟᱝ ᱫᱚ᱾ ᱢᱟ ᱟᱫᱚ ᱱᱤᱭᱟᱹ ᱞᱮᱠᱟᱛᱮ ᱤᱧ ᱥᱮᱫ ᱠᱷᱚᱡ ᱠᱷᱟᱴᱚ ᱛᱮ ᱜᱚᱢᱠᱮ ᱛᱟᱹᱠᱤᱱ ᱥᱚᱸᱜᱮ ᱡᱚᱲᱟᱣ ᱟᱠᱟᱱ ᱢᱟ ᱡᱚᱛᱚ ᱠᱚᱜᱮ ᱥᱮᱸᱜᱮᱞ ᱡᱚᱦᱟᱨ᱾ ᱡᱚᱦᱟᱨ᱾ ᱛᱮᱦᱮᱧ ᱟᱵᱚ ᱵᱤᱦᱟᱨ ᱯᱚᱱᱚᱛ ᱨᱮ 11-12 ᱯᱷᱮᱵᱽᱨᱩᱣᱟᱨᱤ ᱵᱟᱨ ᱫᱤᱱ ᱨᱮᱭᱟᱜ ᱥᱚᱢᱢᱮᱞᱚᱱ ᱠᱚ ᱫᱚᱦᱚ ᱟᱠᱟᱫᱼᱟ ᱵᱤᱦᱟᱨ ᱯᱨᱚᱫᱮᱥ ᱥᱛᱚᱨᱤᱭᱚ᱾ ᱚᱱᱟᱨᱮ ᱠᱤᱪᱷᱩ ᱜᱟᱱ ᱢᱤᱥᱴᱮᱠ ᱦᱩᱭ ᱟᱠᱟᱱᱟ, ᱦᱩᱭ ᱟᱠᱟᱫ ᱠᱚ᱾ ᱟᱨ ᱚᱱᱟ ᱫᱚ ᱡᱟᱦᱟᱸᱭ ᱯᱚᱱᱚᱛ ᱨᱮᱱ ᱥᱮᱸᱜᱮᱞ ᱚᱫᱷᱭᱚᱠᱥ ᱠᱟᱱᱟᱭ, ᱛᱚ ᱠᱤᱪᱷᱩ ᱜᱟᱱ 3-4 ᱫᱤᱱ ᱢᱟᱲᱟᱝ ᱦᱚᱸ ᱟᱞᱮ ᱱᱚᱣᱟ ᱪᱮᱛᱟᱱ ᱨᱮᱞᱮ ᱰᱤᱥᱠᱟᱥ ᱠᱮᱫ ᱜᱮᱭᱟ᱾ ᱟᱵᱚ ᱢᱤᱫᱴᱤᱡ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱱᱮᱛᱟ ᱱᱤᱛᱤ ᱨᱚᱬᱚᱱᱤᱛᱤ ᱟᱫᱷᱟᱨ ᱛᱮᱵᱚ ᱠᱟᱹᱢᱤ ᱠᱟᱱᱟ᱾ ᱟᱵᱚᱣᱟᱜ ᱥᱟᱛ ᱟᱴ ᱨᱟᱡᱽ ᱨᱮ ᱱᱚᱣᱟ ᱟᱵᱚ ᱥᱮᱸᱜᱮᱞ ᱚᱵᱷᱤᱭᱟᱱ ᱠᱟᱹᱢᱤ ᱪᱟᱞᱟᱜ ᱠᱟᱱᱟ᱾ ᱟᱨ ᱡᱟᱦᱟᱱᱟᱜ ᱜᱮ ᱢᱟᱨᱟᱝ ᱥᱛᱚᱨ ᱨᱮᱭᱟᱜ, ᱡᱟᱦᱟᱸ ᱯᱨᱚᱫᱮᱥ ᱥᱛᱚᱨ ᱨᱮᱭᱟᱜ ᱡᱟᱦᱟᱱᱟᱜ ᱜᱮ ᱟᱵᱚᱣᱟᱜ ᱯᱨᱳᱜᱨᱟᱢ ᱠᱚ ᱦᱩᱭᱩᱜᱼᱟ, ᱛᱚ ᱚᱱᱟ ᱨᱮᱫᱚ ᱭᱚᱛᱷᱟ ᱥᱚᱢᱵᱷᱚᱵ ᱟᱵᱚ ᱵᱚ ᱪᱮᱥᱴᱟᱭᱟ ᱠᱤ ᱥᱮᱱᱴᱨᱟᱞ ᱟᱜ ᱢᱟᱨᱜᱚᱫᱚᱨᱥᱚᱱ ᱦᱩᱭᱩᱜ ᱢᱟ, ᱟᱨ ᱵᱚ ᱠᱷᱚᱡᱽ ᱠᱟᱱ ᱜᱮᱭᱟ᱾ ᱤᱱᱟᱹᱠᱷᱟᱱ ᱢᱤᱫᱴᱤᱡ ᱩᱫᱽᱫᱮᱥᱥᱚᱢᱩᱞᱚᱠ ᱥᱮᱢᱤᱱᱟᱨ ᱠᱚ, ᱢᱤᱴᱤᱝ ᱠᱚ, ᱨᱮᱞᱤ ᱠᱚ, ᱡᱩᱞᱩᱥ ᱠᱚ ᱦᱩᱭᱩᱜᱼᱟ᱾ ᱛᱚ ᱚᱱᱟᱨᱮ ᱢᱤᱫᱴᱤᱡ ᱜᱚᱢᱠᱮ ᱥᱮᱫ ᱠᱷᱚᱡ ᱵᱟᱠᱷᱟᱱ ᱥᱮᱱᱴᱨᱟᱞ ᱥᱮᱫ ᱠᱷᱚᱡ ᱢᱤᱫᱴᱤᱡ ᱟᱹᱰᱤ ᱞᱮᱠᱟᱱᱟᱜ ᱰᱟᱭᱨᱮᱠᱥᱚᱱ ᱠᱚ, ᱵᱟᱠᱷᱟᱱ ᱥᱩᱡᱷᱟᱣ ᱠᱚ, ᱥᱟᱡᱮᱥᱚᱱ ᱠᱚ ᱛᱟᱦᱮᱱᱟ᱾ ᱚᱱᱟ ᱨᱮᱞᱤ, ᱢᱤᱴᱤᱝ, ᱡᱩᱞᱩᱥ ᱵᱟᱠᱷᱟᱱ ᱥᱮᱢᱤᱱᱟᱨ ᱠᱚᱨᱮ ᱪᱮᱫ ᱢᱮᱱᱚᱜ ᱫᱚᱨᱠᱟᱨ? ᱟᱵᱚ ᱫᱚ ᱩᱫᱽᱫᱮᱥᱥᱚ ᱦᱚᱲ ᱡᱟᱜᱽᱣᱟᱨ ᱟᱨ ᱦᱚᱲ ᱟᱹᱫᱤᱵᱟᱹᱥᱤ ᱥᱚᱢᱟᱡᱽ ᱪᱮᱫ ᱞᱮᱠᱟ ᱚᱥᱛᱤᱛᱛᱚ, ᱯᱟᱦᱪᱟᱱ, ᱦᱤᱥᱥᱟᱹᱫᱟᱨᱤ ᱵᱟᱧᱪᱟᱣ ᱞᱟᱹᱜᱤᱫ ᱦᱚᱲ ᱴᱷᱮᱱ ᱚᱱᱟ ᱢᱮᱥᱮᱡᱽ ᱥᱮᱴᱮᱨ ᱟᱨ ᱦᱚᱲ ᱠᱚᱣᱟᱜ ᱵᱚᱦᱚᱜ ᱯᱷᱩᱨᱪᱟᱹᱜ ᱢᱟ᱾ ᱛᱚ ᱱᱚᱜᱼᱚᱭ ᱡᱮ ᱟᱵᱚᱣᱟᱜ ᱩᱫᱽᱫᱮᱥᱥᱚ ᱢᱩᱞᱚᱠ ᱠᱟᱨᱡᱚᱠᱨᱚᱢ ᱠᱚ ᱦᱩᱭᱩᱜᱼᱟ, ᱛᱚ ᱩᱫᱽᱫᱮᱥᱥᱚ ᱢᱩᱞᱚᱠ ᱠᱟᱨᱡᱚᱠᱨᱚᱢ ᱯᱤᱪᱷᱮ ᱫᱚ ᱟᱢᱟᱜ ᱩᱫᱽᱫᱮᱥᱥᱚ ᱡᱚᱠᱷᱚᱱ ᱛᱟᱦᱮᱱᱟ, ᱚᱱᱟ ᱴᱷᱤᱠ ᱛᱮ ᱚᱱᱟ ᱫᱚ ᱥᱟᱯᱲᱟᱣ ᱫᱚᱦᱚ ᱦᱩᱭᱩᱜᱼᱟ, ᱪᱮᱫ ᱠᱚ ᱢᱮᱱ ᱞᱮᱠᱷᱟᱱ ᱫᱚ ᱴᱷᱤᱠᱚᱜᱼᱟ᱾ ᱟᱵᱚ ᱫᱚ ᱮᱴᱟᱜ ᱥᱚᱝᱜᱚᱴᱷᱚᱱ ᱞᱮᱠᱷᱟᱱ ᱫᱚ ᱨᱟᱹᱥᱠᱟᱹ ᱨᱚᱢᱚᱡᱽ ᱞᱟᱹᱜᱤᱫ ᱫᱚ ᱱᱚᱣᱟ ᱥᱮᱢᱤᱱᱟᱨ ᱢᱤᱴᱤᱝ ᱠᱚᱫᱚ ᱵᱟᱝ ᱦᱩᱭᱩᱜᱼᱟ᱾ ᱥᱮᱸᱜᱮᱞ ᱥᱮᱫ ᱠᱷᱚᱱ ᱟᱵᱚ ᱫᱚ ᱯᱩᱨᱟᱹ ᱵᱤᱪᱟᱹᱨ ᱠᱟᱛᱮ, ᱥᱟᱯᱲᱟᱣ ᱠᱟᱛᱮ, ᱟᱨ ᱢᱤᱫ ᱫᱤᱱ ᱠᱷᱟᱱ ᱢᱤᱫ ᱫᱤᱱ, ᱵᱟᱨ ᱫᱤᱱ ᱠᱷᱟᱱ ᱵᱟᱨ ᱫᱤᱱ, ᱵᱟᱠᱷᱟᱱ ᱟᱹᱰᱤ ᱵᱮᱥᱛᱮ ᱦᱩᱭᱩᱜᱼᱟ ᱟᱨ ᱜᱮᱭᱟᱱ ᱵᱚᱨᱫᱷᱚᱠ ᱦᱩᱭᱩᱜᱼᱟ᱾ ᱚᱱᱠᱟᱜᱮ ᱱᱩᱠᱩ ᱵᱤᱦᱟᱨ ᱵᱟᱞᱟ ᱠᱚ ᱪᱮᱥᱴᱟ ᱢᱟᱠᱚ ᱪᱮᱥᱴᱟᱭᱮᱫ ᱠᱟᱱ ᱜᱮᱭᱟ, ᱢᱮᱱᱠᱷᱟᱱ ᱱᱟ ᱥᱩᱡᱷᱟᱣ, ᱱᱟ ᱥᱟᱡᱮᱥᱚᱱ, ᱪᱮᱫ ᱜᱮ ᱠᱮᱱᱫᱨᱚ ᱥᱟᱞᱟᱜ ᱱᱩᱠᱩ ᱵᱟᱠᱚ ᱡᱳᱜᱟᱡᱳᱜᱽ ᱞᱮᱜᱼᱟ᱾ ᱟᱨ ᱚᱱᱟ ᱡᱳᱜᱟᱡᱳᱜᱽ ᱵᱟᱝ ᱠᱟᱨᱚᱱ ᱛᱮ ᱟᱯᱱᱟ ᱵᱩᱫᱽᱫᱷᱤ ᱛᱮᱜᱮ ᱩᱱᱠᱩ ᱪᱮᱫ ᱠᱚᱪᱚ ᱟᱹᱰᱤ ᱞᱮᱠᱟᱱᱟᱜ ᱠᱚ ᱥᱟᱯᱲᱟᱣ ᱟᱠᱟᱫᱼᱟ, ᱡᱟᱦᱟᱸ ᱚᱱᱟ ᱫᱚ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱚᱱᱟ ᱫᱚ ᱮᱠᱥᱮᱯᱴ ᱜᱮ ᱵᱟᱭ ᱫᱟᱲᱮᱭᱟᱜᱼᱟ᱾ ᱵᱤᱱᱛᱤ ᱜᱩᱨᱩ ᱠᱚᱠᱚ ᱥᱟᱢᱟᱝ ᱠᱮᱫ ᱠᱚᱣᱟ ᱟᱨ ᱫᱷᱚᱨᱚᱢ ᱜᱩᱨᱩ ᱠᱚᱠᱚ ᱵᱮᱱᱟᱣ ᱮᱱᱟ, ᱢᱟᱱᱮ ᱚᱱᱟ ᱢᱮᱡᱤᱠᱮᱞ, ᱯᱷᱤᱨ ᱚᱱᱟ ᱢᱮᱡᱤᱠᱮᱞ ᱥᱮᱫ ᱜᱮᱠᱚ ᱟᱨᱦᱚᱸ ᱠᱚ ᱤᱫᱤᱜ ᱠᱟᱱᱟ᱾ ᱛᱚ ᱜᱚᱢᱠᱮ ᱢᱟᱭ ᱢᱮᱱᱮᱜᱼᱟ, ᱱᱚᱣᱟ ᱫᱚ ᱮᱠᱫᱚᱢ ᱨᱮᱰᱤᱠᱟᱞ ᱪᱮᱧᱡᱽ ᱵᱚ ᱟᱹᱜᱩᱭᱟ ᱟᱨ ᱛᱟᱨᱠᱤᱠ ᱵᱷᱟᱵᱽ ᱛᱮ ᱦᱚᱲ ᱵᱚ ᱥᱟᱯᱲᱟᱣ ᱠᱚᱣᱟ, ᱪᱮ ᱛᱟᱨᱠᱤᱠ ᱵᱷᱟᱵᱽ ᱛᱮ ᱛᱮᱦᱮᱧᱟᱜ ᱡᱩᱜᱽ ᱨᱮ ᱡᱟᱦᱟᱸ ᱞᱮᱠᱟ ᱪᱟᱞᱟᱜ ᱠᱟᱱᱟ, ᱚᱱᱟ ᱡᱩᱜᱽ ᱨᱮᱵᱚ ᱟᱹᱜᱩ ᱠᱚᱣᱟ᱾ ᱛᱚ ᱱᱚᱣᱟ ᱩᱭᱦᱟᱹᱨ ᱠᱟᱛᱮ ᱚᱱᱟ ᱨᱮᱰᱤᱠᱟᱞ ᱡᱤᱱᱤᱥ ᱵᱚ ᱟᱹᱜᱩᱭ ᱠᱟᱱᱟ, ᱤᱱᱟᱹᱠᱷᱟᱱ ᱟᱨᱦᱚᱸ ᱚᱱᱟ ᱵᱤᱱᱛᱤ ᱜᱩᱨᱩ ᱪᱮ ᱚᱱᱟ ᱫᱷᱚᱨᱚᱢ ᱜᱩᱨᱩ, ᱟᱫᱚ ᱚᱱᱠᱟ ᱱᱩᱠᱩ ᱠᱚ ᱜᱟᱹᱞᱛᱤ ᱤᱫᱤ ᱟᱠᱟᱫᱼᱟ᱾ ᱛᱚ ᱚᱱᱟ ᱪᱮᱛᱟᱱ ᱨᱮᱜᱮ ᱛᱮᱦᱮᱧ ᱡᱚᱢ ᱦᱩᱭᱮᱱᱟ᱾ ᱵᱟᱝᱜᱟᱞ, ᱵᱤᱦᱟᱨ, ᱩᱲᱤᱥᱥᱟ, ᱟᱥᱟᱢ ᱜᱮ ᱵᱟᱠᱚ ᱥᱟᱢᱤᱞ ᱫᱟᱲᱮᱭᱟᱫᱟ, ᱵᱟᱠᱚ ᱧᱟᱢ ᱠᱮᱜᱼᱟ᱾ ᱛᱚ ᱚᱱᱟ ᱱᱚᱣᱟ ᱢᱤᱴᱤᱝ ᱥᱤᱴᱤᱝ ᱠᱚ ᱦᱩᱭ ᱞᱮᱱᱟ᱾ ᱛᱚ ᱱᱚᱜᱼᱚᱭ ᱡᱮ ᱱᱚᱝᱠᱟᱱᱟᱜ ᱟᱵᱚᱣᱟᱜ ᱟᱹᱰᱤ ᱢᱟᱱᱮ ᱡᱟᱱ ᱵᱩᱡᱽ ᱠᱟᱛᱮ ᱱᱚᱝᱠᱟᱱ ᱢᱤᱥᱴᱮᱠ, ᱟᱹᱰᱤ ᱱᱚᱣᱟ ᱞᱟᱹᱜᱤᱫ, ᱱᱚᱣᱟ ᱫᱚ ᱠᱷᱟᱛᱟᱨᱱᱟᱠ ᱥᱛᱷᱤᱛᱤ ᱠᱚ ᱯᱟᱭᱫᱟ ᱠᱮᱜᱼᱟ᱾ ᱟᱨ ᱤᱱᱟᱹ ᱥᱩᱢᱩᱝ ᱫᱚ ᱵᱟᱝ ᱜᱮ, ᱟᱨᱦᱚᱸ ᱤᱱᱟᱹ ᱪᱮᱛᱟᱱ ᱨᱮ ᱥᱮᱱᱴᱨᱟᱞ ᱢᱟ ᱡᱟᱦᱟᱱ ᱡᱟᱱᱠᱟᱨᱤ ᱵᱟᱠᱚ ᱮᱢᱟᱫ ᱞᱮᱜᱮᱭᱟ᱾ ᱟᱨ ᱥᱩᱨ ᱥᱩᱯᱩᱨ ᱡᱟᱦᱟᱸ ᱥᱴᱮᱴ ᱠᱚ ᱢᱮᱱᱟᱜ ᱠᱚᱣᱟ, ᱩᱱᱠᱩ ᱦᱚᱸ ᱫᱮᱞᱟ ᱨᱮᱭᱟᱜ ᱢᱟᱱᱮ ᱤᱪᱪᱷᱟᱹ ᱜᱮ ᱵᱟᱝ ᱦᱩᱭ ᱞᱮᱱᱟ᱾ ᱟᱠᱚ ᱚᱱᱟ ᱠᱚ ᱜᱚᱴᱟ ᱠᱮᱜᱼᱟ ᱡᱮ ᱵᱟᱝ, ᱱᱤᱛᱚᱜ ᱫᱚ ᱟᱵᱚ ᱛᱮ ᱡᱚᱛᱚᱣᱟᱜ ᱵᱚ ᱠᱚᱨᱟᱣᱟ, ᱚᱱᱠᱟ ᱠᱚ ᱯᱷᱟᱭᱥᱟᱞᱟ ᱩᱛᱟᱹᱨ ᱞᱮᱜᱼᱟ᱾ ᱛᱚ ᱠᱷᱮᱨ, ᱟᱨ ᱱᱚᱣᱟ ᱵᱤᱪᱟᱹᱨ ᱦᱩᱭ ᱮᱱᱟ, ᱞᱮᱠᱤᱱ ᱱᱚᱰᱮ ᱫᱚ ᱜᱟᱢᱵᱷᱤᱨᱛᱟ ᱱᱚᱣᱟ ᱠᱟᱱᱟ ᱠᱤ ᱥᱴᱮᱴ ᱯᱨᱮᱥᱤᱰᱮᱱᱴ ᱢᱤᱫᱴᱤᱡ ᱱᱚᱝᱠᱟᱱ ᱰᱤᱥᱤᱡᱚᱱ ᱮ ᱦᱟᱛᱟᱣᱟ, ᱟᱫᱚ ᱱᱚᱣᱟ ᱟᱵᱚᱣᱟᱜ ᱥᱚᱝᱜᱚᱴᱷᱚᱱ ᱞᱟᱹᱜᱤᱫ ᱫᱚ ᱟᱹᱰᱤ ᱜᱟᱢᱵᱷᱤᱨ ᱵᱤᱥᱚᱭ ᱠᱟᱱᱟ ᱟᱨ ᱪᱤᱱᱛᱟᱹᱱᱤᱭᱚ ᱵᱤᱥᱚᱭ ᱠᱟᱱᱟ᱾ ᱩᱱᱤ ᱫᱚ ᱚᱞ ᱤᱱ ᱚᱞ ᱠᱟᱱᱟᱭ, ᱵᱤᱦᱟᱨ ᱨᱤᱱᱤᱡ ᱢᱮᱱ ᱵᱚᱦᱚᱜ ᱠᱟᱱᱟ᱾ ᱤᱱᱟᱹᱠᱷᱟᱱ ᱢᱮᱱ ᱵᱚᱦᱚᱜ ᱜᱮ ᱢᱤᱫᱴᱤᱡ ᱰᱨᱟᱭᱵᱷᱟᱨ, ᱱᱤᱛᱚᱜ ᱫᱚ ᱩᱱᱤ ᱫᱚ ᱵᱤᱦᱟᱨ ᱨᱮᱱ ᱰᱨᱟᱭᱵᱷᱟᱨ ᱠᱟᱱᱟᱭ, ᱥᱮᱸᱜᱮᱞ ᱜᱟᱹᱰᱤ ᱤᱫᱤ ᱟᱠᱟᱫ᱾ ᱟᱨ ᱥᱮᱸᱜᱮᱞ ᱜᱟᱹᱰᱤ ᱫᱚ ᱚᱱᱟ ᱥᱮᱸᱜᱮᱞ ᱞᱮᱠᱟ ᱛᱟᱲᱟᱢ ᱦᱩᱭᱩᱜᱼᱟ ᱛᱚ᱾ ᱟᱫᱚ ᱪᱮᱫ ᱠᱚᱪᱚ ᱚᱱᱟ ᱯᱷᱤᱴ ᱠᱟᱛᱮ ᱚᱱᱟ ᱞᱟᱲᱟᱣ ᱥᱟᱱᱟᱭᱮᱫ ᱠᱷᱟᱱ ᱛᱟᱦᱚᱞᱮ ᱫᱚ ᱮᱠᱥᱤᱰᱮᱱᱴ ᱢᱟ ᱦᱩᱭᱩᱜ ᱜᱮᱭᱟ᱾ ᱛᱚ ᱱᱚᱝᱠᱟᱱ ᱰᱨᱟᱭᱵᱷᱟᱨ ᱪᱮᱛᱟᱱ ᱨᱮ ᱟᱵᱚ ᱪᱮᱫ ᱵᱚ ᱪᱮᱠᱟᱭᱟ, ᱚᱱᱟ ᱟᱹᱰᱤ ᱢᱟᱨᱟᱝ ᱵᱤᱥᱚᱭ, ᱢᱟᱱᱮ ᱚᱱᱟ ᱫᱚ ᱜᱟᱞᱢᱟᱨᱟᱣ ᱨᱮᱭᱟᱜ ᱵᱤᱥᱚᱭ ᱠᱟᱱᱟ᱾ ᱱᱚᱝᱠᱟᱱ ᱛᱤᱨᱮ ᱰᱨᱟᱭᱵᱷᱟᱨ ᱜᱟᱹᱰᱤ ᱵᱚ ᱟᱲᱟᱜ ᱠᱟᱜᱼᱟ, ᱥᱮ ᱩᱱᱤ ᱵᱚ ᱪᱤᱠᱟᱹᱭᱟ, ᱵᱚ ᱴᱟᱨᱱᱤᱝ ᱮᱭᱟ, ᱥᱮ ᱵᱚ ᱪᱤᱠᱟᱹᱭᱟ, ᱚᱱᱟ ᱦᱚᱸ ᱵᱤᱪᱟᱹᱨ ᱨᱮᱭᱟᱜ ᱵᱤᱥᱚᱭ ᱠᱟᱱᱟ᱾ ᱛᱚ ᱚᱱᱟ ᱱᱤᱛᱚᱜ ᱯᱮᱱᱰᱤᱝ ᱨᱮᱜᱮ ᱢᱮᱱᱟᱜᱼᱟ᱾ ᱛᱮᱦᱮᱧ 3 ᱜᱷᱚᱱᱴᱟ ᱪᱟᱨᱪᱟ ᱦᱩᱭ ᱮᱱᱟ, ᱟᱹᱰᱤ ᱞᱮᱠᱟᱱᱟᱜ ᱚᱯᱟᱨᱮᱥᱚᱱ, ᱯᱳᱥᱴᱢᱚᱨᱴᱮᱢ ᱠᱚ ᱦᱩᱭ ᱮᱱᱟ᱾ ᱛᱤᱱᱟᱹᱜ ᱫᱤᱱ ᱠᱷᱚᱱ ᱱᱚᱣᱟ ᱱᱚᱝᱠᱟ ᱦᱩᱭᱩᱜ ᱠᱟᱱ ᱛᱟᱦᱮᱸᱱ, ᱪᱮᱫᱟᱜ ᱱᱩᱠᱩ ᱜᱚᱢᱵᱷᱤᱨᱛᱟ ᱫᱚ ᱵᱟᱠᱚ ᱦᱟᱛᱟᱣ ᱞᱮᱜᱼᱟ, ᱪᱮᱫ ᱚᱸᱰᱮ ᱞᱟᱹᱭ ᱨᱮᱭᱟᱜ ᱛᱟᱦᱮᱸ ᱠᱟᱱᱟ, ᱪᱮᱫ ᱠᱚᱠᱚ ᱯᱨᱳᱜᱨᱟᱢ ᱠᱟᱜᱼᱟ, ᱟᱹᱰᱤ ᱞᱮᱠᱟᱱᱟᱜ᱾ ᱱᱤᱛᱚᱜ ᱫᱚ ᱥᱚᱢᱚᱭ ᱵᱟᱹᱱᱩᱜ ᱛᱮ ᱚᱱᱟ ᱰᱤᱴᱮᱞ ᱵᱟᱹᱧ ᱞᱟᱹᱭ ᱮᱫᱟ᱾ ᱮᱱᱠᱷᱟᱱ ᱟᱹᱰᱤ ᱞᱮᱠᱟᱱᱟᱜ ᱚᱱᱠᱟ ᱵᱤᱵᱟᱫᱟᱥᱯᱚᱫ ᱯᱚᱭᱮᱱᱴ ᱠᱚᱠᱚ ᱟᱹᱜᱩ ᱟᱠᱟᱜᱼᱟ᱾ ᱡᱟᱦᱟᱸ ᱚᱱᱟ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱫᱚ ᱚᱱᱟ ᱫᱚ ᱢᱟᱱᱮ ᱵᱟᱹᱱᱩᱜ, ᱚᱱᱟ ᱫᱚ ᱮᱠᱥᱮᱯᱴ ᱜᱮ ᱵᱟᱹᱱᱩᱜ᱾ ᱞᱮᱠᱤᱱ ᱟᱹᱰᱤ ᱵᱮᱥ ᱪᱟᱨᱪᱟ ᱦᱩᱭᱮᱱᱟ, ᱟᱹᱰᱤ ᱵᱮᱥ᱾ ᱚᱱᱟᱨᱮ ᱟᱠᱚ ᱦᱚᱸᱠᱚ ᱛᱟᱦᱮᱸ ᱠᱟᱱᱟ᱾ ᱟᱨ ᱱᱤᱛᱚᱜ ᱫᱚ 11-12 ᱛᱟᱹᱨᱤᱠᱷ ᱟᱜ ᱢᱤᱴᱤᱝ ᱫᱚ ᱛᱷᱚᱲᱟ ᱞᱮ ᱛᱷᱟᱠᱮᱫ ᱧᱚᱜ ᱟᱠᱟᱜᱼᱟ ᱠᱤ ᱦᱟᱯᱮ, ᱱᱚᱣᱟ ᱫᱚ ᱢᱟᱲᱟᱝ ᱵᱤᱪᱟᱹᱨ ᱦᱩᱭᱩᱜᱼᱟ᱾ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱱᱮᱛᱟ ᱱᱤᱛᱤ ᱨᱚᱬᱱᱤᱛᱤ ᱟᱫᱷᱟᱨ ᱛᱮ ᱱᱚᱣᱟ ᱠᱟᱹᱢᱤ ᱦᱩᱭᱩᱜ ᱠᱟᱱᱟ ᱪᱮ ᱟᱯᱮ ᱢᱚᱛᱟ ᱡᱟᱦᱟᱸ ᱞᱮᱠᱟ ᱯᱮ ᱤᱪᱪᱷᱟᱹᱭ ᱠᱟᱱᱟ ᱚᱱᱠᱟ ᱯᱮ ᱠᱚᱨᱟᱣ ᱞᱟᱹᱜᱤᱫᱚᱜ ᱠᱟᱱᱟ? ᱟᱞᱮ ᱢᱟ ᱪᱮᱫ ᱦᱚᱸ ᱵᱟᱯᱮ ᱢᱮᱛᱟ ᱞᱮ ᱠᱟᱱ, ᱪᱮᱫ ᱦᱚᱸ ᱡᱟᱱᱠᱟᱨᱤ ᱦᱚᱸ ᱵᱟᱯᱮ ᱮᱢᱟ ᱞᱮ ᱠᱟᱱ᱾ ᱛᱚ ᱱᱚᱝᱠᱟ ᱠᱟᱛᱮ ᱛᱮᱦᱮᱧ ᱫᱚ ᱛᱷᱚᱲᱟ ᱚᱱᱟ ᱨᱩᱠᱟᱹᱣ ᱟᱠᱟᱱᱟ, ᱚᱱᱟ ᱵᱟᱞᱮ ᱯᱷᱟᱭᱱᱟᱞ ᱟᱠᱟᱜᱼᱟ᱾ ᱛᱚ ᱢᱤᱫ ᱫᱤᱱ ᱵᱟᱨ ᱫᱤᱱ ᱞᱟᱜᱟᱜᱼᱟ ᱚᱸᱰᱮ ᱥᱚᱢᱚᱭ, ᱟᱨ ᱤᱱᱟᱹ ᱛᱟᱭᱚᱢ ᱜᱮ ᱯᱷᱟᱭᱱᱟᱞ ᱦᱩᱭᱩᱜᱼᱟ᱾ ᱟᱨ ᱟᱹᱰᱤ ᱢᱟᱨᱟᱝ ᱮᱨᱤᱭᱟ ᱨᱮᱜᱮ ᱯᱨᱚᱪᱟᱨ ᱯᱨᱚᱥᱟᱨ ᱠᱚᱢᱟ ᱦᱩᱭ ᱟᱠᱟᱱ, ᱞᱮᱠᱤᱱ ᱟᱨ ᱠᱷᱟᱥ ᱠᱟᱨ ᱱᱤᱛᱚᱜ ᱱᱚᱣᱟ ᱫᱚ ᱟᱫᱮᱡ ᱜᱮᱵᱚ ᱫᱳᱥᱮᱭᱟ᱾ ᱱᱚᱣᱟ ᱠᱟᱨᱚᱱ ᱛᱮᱜᱮ ᱱᱚᱣᱟ ᱠᱚ ᱦᱩᱭᱮᱱᱟ, ᱦᱩᱭᱩᱜ ᱠᱟᱱᱟ᱾ ᱛᱚ ᱢᱤᱫ ᱵᱟᱨ ᱫᱤᱱ ᱵᱷᱤᱛᱤᱨ ᱨᱮᱜᱮ ᱱᱚᱣᱟ ᱪᱟᱨᱪᱟ ᱠᱚ ᱞᱮ ᱯᱷᱟᱭᱱᱟᱞ ᱤᱫᱤᱭᱟ᱾ ᱟᱨ ᱛᱮᱥᱟᱨ ᱫᱚ ᱟᱵᱚ ᱫᱩᱨᱜᱩᱴᱤᱭᱟᱹ ᱟᱛᱳ ᱨᱮᱱ ᱠᱚ ᱮᱨᱮᱥᱴ ᱞᱮᱫ ᱠᱚᱣᱟ, ᱯᱮ ᱯᱩᱱ ᱫᱤᱱ ᱠᱚ ᱫᱚᱦᱚ ᱞᱮᱫ ᱠᱚᱣᱟ ᱡᱮᱦᱚᱞ ᱨᱮ᱾ ᱟᱨ ᱩᱱᱠᱩ ᱦᱚᱞᱟ ᱪᱮ ᱢᱟᱦᱟᱫᱮᱨ ᱩᱱᱠᱩ ᱦᱚᱸ ᱠᱚ ᱵᱮᱞ ᱚᱰᱚᱠ ᱮᱱᱟ, ᱟᱹᱰᱤ ᱦᱟᱞᱠᱟ ᱫᱟᱯᱷᱟ ᱠᱚᱠᱚ ᱞᱟᱜᱟᱣ ᱞᱮᱫ ᱠᱚᱣᱟ᱾ ᱵᱮᱞᱮᱵᱚᱞ ᱥᱮᱠᱥᱚᱱ ᱠᱚᱜᱮ ᱛᱟᱦᱮᱸ ᱠᱟᱱᱟ, ᱚᱱᱠᱟ ᱵᱩᱡᱷᱟᱹᱜ ᱠᱟᱱᱟ᱾ ᱞᱮᱠᱤᱱ ᱚᱱᱟ ᱨᱮᱭᱟᱜ ᱢᱤᱫᱴᱤᱡ ᱫᱩᱨᱵᱷᱟᱜᱽᱭᱚᱯᱩᱨᱱ ᱡᱮ ᱩᱱᱠᱩ ᱚᱰᱚᱠ ᱠᱟᱛᱮ ᱚᱱᱠᱟ ᱠᱚ ᱨᱟᱹᱥᱠᱟᱹ ᱠᱟᱱᱟ, ᱡᱮᱭᱥᱮ ᱥᱮᱱ ᱠᱟᱛᱮ ᱟᱹᱰᱤ ᱢᱟᱨᱟᱝ ᱡᱤᱛ ᱫᱟᱨᱡᱽ ᱠᱟᱛᱮ ᱞᱮ ᱦᱮᱡ ᱟᱠᱟᱱᱟ᱾ ᱢᱟᱱᱮ ᱡᱮᱦᱚᱞ ᱵᱚᱦᱚᱞ ᱠᱚ ᱠᱟᱛᱮ ᱠᱚ ᱚᱰᱚᱠ ᱦᱮᱡ ᱟᱠᱟᱱᱟ ᱟᱨ ᱦᱮᱡ ᱠᱟᱛᱮ ᱯᱩᱨᱟᱹ ᱜᱟᱡᱟ ᱵᱟᱡᱟ ᱟᱛᱳ ᱨᱮ ᱯᱩᱨᱟᱹ ᱨᱟᱹᱥᱠᱟᱹ ᱨᱚᱢᱚᱡᱽ, ᱢᱟᱱᱮ ᱟᱹᱰᱤ ᱟᱞᱮ ᱫᱚ ᱡᱤᱛᱠᱟᱹᱨ ᱠᱟᱛᱮ ᱞᱮ ᱦᱮᱡ ᱟᱠᱟᱱᱟ ᱚᱱᱠᱟ ᱫᱷᱟᱨᱟ᱾ ᱛᱚ ᱴᱷᱤᱠ ᱜᱮᱭᱟ, ᱱᱤᱛᱚᱜ ᱫᱚ ᱚᱱᱟ ᱵᱮᱥᱛᱮ ᱛᱷᱟᱱᱟ ᱵᱟᱞᱟ ᱵᱚᱞᱮ ᱱᱩᱠᱩ ᱪᱮᱛᱟᱱ ᱨᱮ ᱚᱱᱟ ᱪᱟᱨᱡᱽ ᱵᱟᱭ ᱵᱟᱲᱦᱟᱣ ᱞᱮᱫ ᱛᱮ ᱱᱚᱣᱟ ᱠᱚ ᱦᱩᱭ ᱟᱠᱟᱱᱟ᱾ ᱞᱮᱠᱤᱱ ᱟᱵᱚᱣᱟᱜ ᱠᱟᱹᱢᱤ ᱠᱳᱨᱴ ᱨᱮ ᱡᱚᱠᱷᱚᱱ ᱠᱟᱹᱢᱤ ᱮᱦᱚᱵ ᱞᱮᱱᱠᱷᱟᱱ ᱫᱚ ᱛᱮᱦᱮᱧ ᱡᱮ ᱩᱱᱟᱹᱜ ᱠᱚ ᱨᱟᱹᱥᱠᱟᱹᱜ ᱠᱟᱱᱟ ᱜᱟᱞᱟᱛ ᱠᱟᱹᱢᱤ ᱠᱟᱛᱮ ᱨᱮᱦᱚᱸ, ᱚᱱᱟ ᱫᱚ ᱟᱹᱰᱤ ᱴᱮᱢᱯᱨᱟᱨᱤ ᱠᱷᱩᱥᱤ ᱠᱟᱱᱟ ᱛᱟᱠᱚ᱾ ᱟᱫᱚ ᱯᱟᱨᱢᱟᱱᱮᱱᱴ ᱰᱤᱥᱤᱡᱮᱱ ᱡᱚᱠᱷᱚᱱ ᱟᱠᱚ ᱞᱟᱹᱜᱤᱫ ᱦᱚᱸ ᱦᱤᱡᱩᱜᱼᱟ, ᱩᱱ ᱡᱚᱦᱚᱜ ᱫᱚ ᱪᱮᱫ ᱞᱮᱠᱟ ᱵᱩᱡᱷᱟᱹᱜ ᱚᱱᱟ ᱠᱚ ᱧᱮᱞᱟ᱾ ᱛᱮᱦᱮᱧ ᱫᱩᱨᱠᱩᱴᱤᱭᱟᱹ ᱨᱮᱱ ᱡᱟᱦᱟᱸ ᱯᱤᱲᱤᱛ ᱯᱚᱨᱤᱵᱟᱨ ᱢᱮᱱᱟᱜ ᱠᱚᱣᱟ, ᱩᱱᱠᱩ ᱡᱟᱦᱟᱸ ᱛᱤᱱᱟᱹᱜ ᱠᱚ ᱠᱚᱥᱴᱚᱭᱮᱫ ᱠᱚᱣᱟ, ᱪᱟᱸᱫᱚ ᱵᱚᱸᱜᱟ ᱫᱚᱠᱚ ᱢᱮᱱᱮᱜᱼᱟ ᱛᱚ, ᱛᱮᱦᱮᱧ ᱥᱩᱠ ᱜᱟᱯᱟ ᱫᱩᱠ ᱦᱩᱭᱩᱜ ᱜᱮᱭᱟ᱾ ᱚᱱᱟ ᱫᱚ ᱜᱷᱟᱹᱲᱤ ᱨᱮᱭᱟᱜ ᱥᱩᱭ ᱞᱮᱠᱟ ᱴᱤᱠ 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 ᱟᱹᱪᱩᱨᱚᱜ ᱜᱮᱭᱟ᱾ ᱵᱮᱥᱮᱢ ᱠᱟᱹᱢᱤ ᱠᱷᱟᱱ ᱫᱚ ᱵᱮᱥ ᱯᱷᱚᱞᱮᱢ ᱧᱟᱢᱟ, ᱜᱟᱞᱟᱛᱮᱢ ᱠᱟᱹᱢᱤ ᱠᱷᱟᱱ ᱫᱚ ᱜᱟᱞᱟᱛ ᱯᱷᱚᱞᱮᱢ ᱧᱟᱢ ᱜᱮᱭᱟ᱾ ᱟᱫᱚ ᱟᱵᱚᱨᱮᱱ ᱥᱮᱸᱜᱮᱞ ᱠᱟᱹᱢᱤᱭᱟᱹ ᱠᱚ, ᱟᱵᱚ ᱵᱮᱥ ᱠᱟᱹᱢᱤ ᱨᱮ ᱢᱮᱱᱟᱜ ᱵᱚᱣᱟ, ᱟᱫᱚ ᱢᱚᱱ ᱠᱷᱟᱴᱚ ᱨᱮᱭᱟᱜ ᱵᱟᱹᱱᱩᱜ᱾ ᱛᱮᱦᱮᱧ ᱡᱚᱠᱷᱚᱱ ᱜᱚᱢᱠᱮᱭᱟᱜ ᱠᱮᱥ 9 ᱥᱟᱞ ᱦᱩᱭᱮᱱᱟ, 9 ᱥᱟᱞ ᱩᱱᱟᱹᱜ ᱢᱟᱱᱮ ᱟᱛᱢ ᱵᱤᱥᱣᱟᱥ ᱟᱨ ᱯᱩᱨᱟᱹ ᱵᱷᱚᱨᱚᱥᱟ ᱟᱨ ᱯᱩᱨᱟᱹ ᱥᱟᱦᱚᱥ ᱠᱮ ᱥᱟᱛ ᱱᱚᱣᱟ ᱦᱩᱭᱮᱱᱟ ᱟᱨ ᱛᱮᱦᱮᱧ ᱵᱚ ᱡᱤᱛᱠᱟᱹᱨ ᱮᱱᱟ᱾ ᱛᱚ ᱩᱱᱟᱹᱜ ᱫᱤᱱ ᱯᱟᱨᱚᱢᱮᱱᱟ, ᱚᱱᱠᱟ ᱦᱚᱸ ᱵᱟᱭ ᱵᱩᱡᱷᱟᱹᱣ ᱞᱮᱱᱟ᱾ ᱦᱚᱞᱟ ᱢᱟᱦᱟᱱᱫᱮᱨ ᱜᱮ ᱠᱮᱥ ᱟᱠᱟᱱ ᱞᱮᱠᱟ ᱵᱩᱡᱷᱟᱹᱣ ᱮᱱᱟ᱾ ᱛᱚ ᱫᱩᱨᱠᱩᱴᱤ ᱟᱹᱛᱩ ᱨᱮᱭᱟᱜ ᱠᱟᱹᱢᱤ ᱦᱚᱸ, ᱫᱩᱨᱠᱩᱴᱤ ᱟᱹᱛᱩ ᱨᱮᱭᱟᱜ ᱦᱚᱸ ᱠᱮᱥ ᱟᱵᱚᱣᱟᱜ ᱛᱷᱚᱲᱟ ᱡᱟᱦᱟᱱ ᱠᱟᱨᱚᱱ ᱛᱮᱜᱮ ᱞᱮᱴᱚᱜ ᱠᱟᱱᱟ, ᱢᱮᱱᱠᱷᱟᱱ ᱟᱵᱚ ᱵᱮᱥᱛᱮ ᱚᱱᱟ ᱵᱚ ᱴᱮᱠᱟᱯ ᱞᱮᱠᱷᱟᱱ ᱫᱚ ᱚᱱᱟ ᱦᱩᱭᱩᱜ ᱜᱮᱭᱟ, ᱵᱚ ᱡᱤᱛᱚᱜ ᱜᱮᱭᱟ᱾ ᱡᱟᱦᱟᱸ ᱠᱚᱜᱮ ᱱᱚᱣᱟ ᱠᱟᱹᱢᱤ ᱨᱮᱯᱮ ᱞᱟᱜᱟᱣ ᱟᱠᱟᱱᱟ, ᱛᱟᱵᱚ ᱟᱞᱚᱯᱮ ᱢᱚᱱ ᱫᱩᱠᱷᱚᱜᱼᱟ ᱟᱨ ᱮᱠᱫᱚᱢ ᱮᱱᱟᱨᱡᱤ ᱠᱮ ᱥᱟᱛ ᱮᱠᱫᱚᱢ ᱠᱮᱴᱮᱡ ᱛᱟᱦᱮᱱ ᱯᱮ᱾ ᱡᱟᱦᱟᱸ ᱵᱟᱹᱲᱤᱡ ᱠᱟᱹᱢᱤ ᱱᱩᱠᱩ ᱫᱚ ᱚᱱᱟ ᱥᱟᱡᱟ ᱫᱚᱠᱚ ᱧᱟᱢ ᱜᱮᱭᱟ᱾ ᱛᱮᱥᱟᱨ ᱫᱚ ᱟᱵᱚ ᱡᱟᱦᱟᱸᱭ ᱢᱮᱱᱟᱜ ᱵᱚᱣᱟ ᱡᱩᱢ ᱨᱮ, ᱟᱫᱚ ᱨᱚᱲ ᱢᱟᱵᱚ ᱟᱵᱚᱣᱟᱜ ᱵᱤᱪᱟᱹᱨ ᱠᱚ᱾ ᱱᱚᱜᱼᱚᱭ ᱥᱚᱝᱵᱤᱫᱷᱟᱱ ᱤᱫᱤ ᱠᱟᱛᱮ ᱜᱚᱢᱠᱮ ᱦᱚᱞᱟ ᱦᱚᱸ ᱢᱟᱦᱫᱮᱨ ᱦᱚᱸ ᱱᱤᱛᱚᱜ ᱫᱚ ᱨᱮᱜᱩᱞᱟᱨ ᱥᱚᱝᱵᱤᱫᱷᱟᱱ ᱠᱤᱛᱟᱹᱵ ᱨᱮᱭᱟᱜ ᱟᱵᱚ ᱪᱟᱨᱪᱟ ᱨᱮᱵᱚ ᱟᱹᱜᱩ ᱟᱠᱟᱫᱼᱟ᱾ ᱛᱚ ᱛᱮᱦᱮᱧ ᱢᱤᱫᱴᱤᱡ ᱜᱚᱢᱠᱮ ᱵᱩᱠᱞᱮᱴ ᱠᱤᱨᱤᱧ ᱠᱟᱛᱮ ᱩᱫᱚᱭ ᱢᱩᱨᱢᱩᱭ ᱵᱷᱮᱡᱟ ᱟᱫᱮᱭᱟ, ᱵᱷᱮᱡᱟᱭᱟ ᱜᱟᱯᱟ᱾ ᱛᱮᱦᱮᱧᱮ ᱠᱤᱨᱤᱧ ᱟᱹᱜᱩ ᱦᱚᱪᱚ ᱠᱮᱫ ᱠᱚᱣᱟᱭ᱾ ᱟᱨ ᱛᱤᱞᱠᱟᱹ ᱢᱩᱨᱢᱩ ᱜᱚᱢᱠᱮ ᱟᱵᱚ ᱩᱠᱤᱞ ᱥᱟᱦᱮᱵ ᱮ ᱵᱷᱮᱡᱟ ᱞᱮᱫᱮᱭᱟ, ᱢᱮᱛᱟᱭ ᱠᱟᱱᱟ ᱢᱤᱫᱴᱤᱡ, ᱦᱮᱸ, ᱟᱨ ᱩᱫᱚᱭ ᱢᱩᱨᱢᱩ ᱵᱟᱠᱷᱨᱟ ᱟᱹᱜᱩ ᱠᱮᱜᱼᱟ᱾ ᱛᱚ ᱛᱚ ᱡᱚᱛᱚ ᱞᱤᱰᱟᱨ ᱠᱚ ᱴᱷᱮᱱ ᱜᱮ ᱱᱤᱛᱚᱜ ᱫᱚ ᱟᱵᱚ ᱚᱱᱟ ᱥᱚᱝᱵᱤᱫᱷᱟᱱ ᱨᱮᱭᱟᱜ ᱠᱤᱛᱟᱹᱵ ᱫᱚ ᱛᱟᱦᱮᱱ ᱞᱟᱹᱠᱛᱤᱜ ᱠᱟᱱᱟ᱾ ᱦᱟᱸᱰᱮ ᱱᱟᱰᱮ ᱡᱟᱦᱟᱸ ᱨᱮᱜᱮ ᱟᱪᱠᱟ ᱵᱟᱦᱟᱥ ᱠᱚ ᱦᱩᱭᱩᱜ ᱠᱟᱱᱟ, ᱤᱱᱟᱹᱠᱷᱟᱱ ᱟᱵᱚ ᱦᱚᱸ ᱟᱵᱚ ᱴᱷᱮᱱ ᱛᱷᱟᱭᱞᱟ ᱠᱚᱨᱮ ᱵᱚ ᱫᱚᱦᱚ ᱠᱟᱜ ᱠᱷᱟᱱ ᱫᱮᱱ ᱮᱱ ᱫᱮᱭᱟᱨ ᱵᱚ ᱫᱮᱠᱷᱟᱣ ᱜᱚᱫᱟ, ᱢᱟ ᱱᱚᱣᱟ ᱨᱮ ᱪᱮᱫ ᱢᱮᱱᱟᱜ? ᱢᱮᱱᱠᱷᱟᱱ ᱟᱹᱫᱤᱵᱟᱹᱥᱤ ᱥᱚᱢᱵᱚᱱᱫᱷᱤᱛ ᱡᱟᱦᱟᱸ ᱠᱤᱪᱷᱩ ᱜᱟᱱ ᱟᱨᱴᱤᱠᱮᱞᱥ ᱢᱮᱱᱟᱜᱼᱟ, ᱚᱱᱟ ᱟᱨᱴᱤᱠᱮᱞᱥ ᱠᱚ ᱱᱟᱜ ᱜᱚᱢᱠᱮ ᱢᱤᱫ ᱵᱟᱨ ᱫᱤᱱ ᱵᱷᱤᱛᱨᱤ ᱛᱮ ᱚᱱᱟ ᱠᱚ ᱥᱤᱞᱮᱠᱴ ᱟᱣᱩᱴᱚᱜᱚᱜᱼᱟ᱾ ᱟᱨ ᱚᱱᱟ ᱠᱚ ᱢᱤᱫᱴᱤᱡ ᱤᱭᱟᱹ ᱨᱮᱵᱚ ᱫᱚᱦᱚᱭᱟ, ᱟᱨ ᱚᱱᱟ ᱠᱚ ᱟᱵᱚ ᱦᱚᱸ ᱟᱹᱰᱤ ᱵᱮᱥ ᱛᱮᱵᱚ ᱯᱟᱲᱦᱟᱣ ᱢᱟ᱾ ᱟᱨ ᱵᱟᱝᱜᱟᱞ ᱠᱚᱨᱮ ᱫᱚ ᱯᱟᱞᱮ ᱚᱱᱟ ᱵᱟᱝᱞᱟ ᱵᱷᱟᱥᱟ ᱵᱟᱞᱟ ᱦᱚᱸ ᱧᱟᱢᱚᱜ ᱜᱮᱭᱟ, ᱵᱟᱝᱞᱟ ᱟᱨ ᱤᱝᱞᱤᱥ᱾ ᱩᱲᱤᱥᱥᱟ ᱨᱮᱢᱟ ᱩᱲᱤᱭᱟ ᱟᱨ ᱤᱝᱞᱤᱥ, ᱚᱱᱠᱟᱜᱮ ᱱᱚᱰᱮ ᱦᱤᱱᱫᱤ ᱟᱨ ᱤᱝᱞᱤᱥ ᱢᱮᱱᱟᱜᱼᱟ, ᱟᱥᱟᱢᱤᱥ ᱨᱮ ᱟᱥᱟᱢᱤᱥ ᱟᱨ ᱤᱝᱞᱤᱥ ᱢᱮᱱᱟᱜ ᱜᱮᱭᱟ᱾ ᱟᱫᱚ ᱚᱱᱠᱟᱱᱟᱜ ᱠᱤᱛᱟᱹᱵ ᱠᱚᱵᱚ ᱦᱟᱛᱟᱣᱟ, ᱡᱟᱫᱟ ᱵᱟᱝ ᱫᱟᱢᱟ, 300-400 ᱢᱚᱫᱽᱫᱷᱮ ᱨᱮᱜᱮ ᱧᱟᱢᱚᱜᱼᱟ᱾ ᱮᱠᱫᱚᱢ ᱱᱤᱛᱚᱜ ᱫᱚ ᱟᱵᱚ ᱚᱱᱟ ᱠᱟᱹᱢᱤ ᱨᱮ ᱢᱮᱱᱟᱜ ᱵᱚ, ᱚᱱᱟ ᱢᱮᱱᱛᱮ ᱦᱟᱛᱟᱣ ᱜᱮ ᱫᱚᱨᱠᱟᱨ᱾ ᱛᱚ ᱴᱷᱤᱠ ᱜᱮᱭᱟ, ᱟᱫᱚ ᱛᱮᱦᱮᱧ ᱫᱚ ᱥᱳᱦᱟᱱ ᱦᱮᱢᱵᱨᱚᱢᱟᱜ ᱵᱟᱵᱟ ᱵᱷᱟᱸᱰᱟᱱ ᱠᱟᱹᱢᱤ ᱯᱟᱞᱮ ᱦᱩᱭᱮᱱᱟ, ᱦᱩᱭᱩᱜ ᱠᱟᱱᱟ, ᱦᱩᱭᱮᱱ ᱜᱮᱭᱟ᱾ ᱛᱚ ᱡᱟᱦᱟᱸ ᱠᱚ ᱟᱯᱮ ᱯᱮ ᱥᱟᱢᱤᱞ ᱫᱟᱲᱮᱭᱟᱫᱟ, ᱢᱟ ᱵᱮᱥᱛᱮ ᱱᱟᱯᱟᱭ ᱛᱮ ᱯᱩᱨᱟᱹᱣ ᱯᱮ, ᱟᱨ ᱡᱟᱦᱟᱸ ᱜᱮ ᱦᱩᱭᱩᱜᱼᱟ ᱡᱚᱛᱚ ᱛᱮᱜᱮ ᱵᱚᱱ ᱧᱮᱞ ᱥᱟᱸᱜᱮᱭᱟ᱾ ᱛᱚ ᱱᱚᱣᱟ ᱠᱚᱜᱮ ᱢᱮᱱ ᱠᱟᱛᱮ ᱢᱟ ᱥᱟᱱᱟᱢ ᱠᱚ ᱡᱚᱦᱟᱨ᱾ ᱟᱨ ᱵᱟᱠᱷᱮᱲ, ᱡᱩᱢᱤᱫ ᱵᱟᱠᱷᱮᱲ ᱯᱮ ᱥᱟᱯᱲᱟᱣ ᱟᱠᱟᱫ ᱠᱷᱟᱱ ᱡᱩᱢᱤᱫ ᱵᱟᱠᱷᱮᱲ ᱟᱵᱚ, ᱟᱨ 10 ᱠᱚ ᱵᱟᱡᱟᱣ ᱮᱱᱟ ᱛᱟᱵᱚ, ᱟᱨ ᱡᱩᱢ ᱫᱚᱵᱚ ᱡᱤᱨᱟᱹᱣᱟ᱾ ᱟᱫᱚ ᱡᱩᱢᱤᱫ ᱵᱟᱠᱷᱮᱲ ᱵᱚ ᱟᱸᱡᱚᱢ ᱧᱚᱜᱟ᱾ ᱡᱚᱦᱟᱨ᱾